ᱥᱚᱢᱚᱭ ᱵᱚᱱ ᱧᱟᱢ ᱠᱟᱫᱟ ᱡᱮ ᱤᱥᱚᱨ ᱵᱚᱱ ᱜᱩᱱᱢᱟᱱᱟᱣ ᱡᱚᱦᱟᱨᱟᱭ᱾ ᱪᱟᱦᱮ ᱡᱟᱦᱟᱱᱟᱜ ᱥᱤᱪᱩᱭᱮᱥᱚᱱ ᱨᱮᱜᱮ ᱢᱮᱱᱟᱜ ᱵᱚᱱ, ᱡᱟᱦᱟᱱᱟᱜ ᱚᱵᱚᱥᱛᱷᱟ ᱨᱮᱜᱮ ᱢᱮᱱᱟᱜ ᱵᱚᱱ, ᱡᱮ ᱵᱚᱱ ᱵᱟᱰᱟᱭᱟ ᱡᱮ ᱱᱚᱣᱟ ᱠᱳᱨᱳᱱᱟ ᱵᱷᱟᱭᱨᱟᱥ ᱢᱟᱦᱟᱢᱟᱨᱤ ᱠᱟᱨᱚᱱ ᱛᱮ ᱡᱚᱛᱚ ᱦᱚᱲ ᱜᱮ ᱠᱟᱹᱦᱤᱞ ᱟᱠᱟᱱ ᱢᱮᱱᱟᱜ ᱵᱚᱱᱟ᱾ ᱚᱠᱚᱭ ᱟᱯᱱᱟᱨᱟᱜ ᱚᱲᱟᱜ ᱫᱩᱣᱟᱹᱨ ᱨᱮ ᱢᱮᱱᱟᱜ ᱵᱚᱱ, ᱟᱵᱚ ᱦᱚᱸᱵᱚᱱ ᱠᱟᱹᱦᱤᱞ ᱜᱮᱭᱟ ᱡᱮ ᱥᱚᱨᱠᱟᱨᱟᱜ ᱟᱫᱮᱥ ᱞᱮᱠᱟᱛᱮ ᱟᱵᱚ ᱫᱚ ᱵᱟᱨᱦᱮ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱟᱨ ᱚᱠᱚᱭ ᱚᱲᱟᱜ ᱠᱷᱚᱱ ᱵᱟᱨᱦᱮ ᱨᱮ ᱢᱮᱱᱟᱜ ᱠᱚ, ᱱᱟᱞᱦᱟ ᱠᱚ ᱪᱟᱞᱟᱣ ᱞᱮᱱ ᱟᱨ ᱚᱱᱛᱮ ᱨᱮᱜᱮ ᱠᱚ ᱰᱷᱟᱠᱮᱫ ᱠᱟᱱ, ᱩᱱᱠᱩ ᱢᱟ ᱟᱨᱦᱚᱸ ᱢᱩᱥᱠᱤᱞᱟᱜ ᱨᱮ ᱢᱮᱱᱟᱜ ᱠᱚᱣᱟ᱾ ᱢᱮᱱᱠᱷᱟᱱ ᱡᱚᱛᱚ ᱞᱮᱠᱟ ᱛᱮᱵᱚᱱ ᱢᱮᱱ ᱞᱮᱠᱷᱟᱡ ᱡᱮ ᱚᱠᱚᱭ ᱚᱲᱟᱜ ᱨᱮ ᱢᱮᱱᱟᱜ ᱵᱚᱱ ᱟᱨ ᱚᱠᱚᱭ ᱵᱟᱨᱦᱮ ᱨᱮ ᱢᱮᱱᱟᱜ ᱵᱚᱱ, ᱥᱟᱱᱟᱢ ᱠᱚᱜᱮ ᱢᱤᱫᱴᱮᱱ ᱢᱩᱥᱠᱤᱞ ᱜᱷᱟᱹᱲᱤ ᱨᱮ ᱢᱮᱱᱟᱜ ᱵᱚᱱᱟ᱾ ᱟᱨ ᱱᱚᱣᱟ ᱫᱚ ᱯᱩᱨᱟᱹ ᱫᱤᱥᱚᱢ ᱨᱮᱱ ᱦᱚᱲ, ᱯᱩᱨᱟᱹ ᱡᱟᱹᱛ ᱟᱨ ᱯᱩᱨᱟᱹ ᱨᱚᱝ, ᱡᱩᱫᱟᱹ ᱡᱩᱫᱟᱹ ᱨᱚᱝ ᱨᱮᱱ ᱦᱚᱲ, ᱡᱩᱫᱟᱹ ᱡᱩᱫᱟᱹ ᱴᱷᱟᱶ ᱨᱮᱱ ᱦᱚᱲ, ᱥᱟᱱᱟᱢ ᱦᱚᱲ ᱜᱮ ᱱᱚᱣᱟ ᱢᱩᱥᱠᱤᱞᱟᱜ ᱨᱮ ᱢᱮᱱᱟᱜ ᱵᱚᱱᱟ᱾ ᱟᱨ ᱟᱭᱢᱟ ᱨᱚᱠᱚᱢᱟᱜ ᱠᱟᱛᱷᱟ ᱠᱚᱵᱚᱱ ᱟᱸᱡᱚᱢ ᱮᱫᱟ ᱦᱟᱱᱛᱮ ᱱᱟᱛᱮ ᱠᱷᱚᱡ, ᱟᱭᱢᱟ ᱨᱚᱠᱚᱢᱟᱜ ᱱᱤᱭᱩᱡᱽ ᱠᱚᱵᱚᱱ ᱟᱸᱡᱚᱢ ᱮᱫᱟ, ᱠᱷᱚᱵᱚᱨ ᱠᱚᱵᱚᱱ ᱟᱸᱡᱚᱢ ᱮᱫᱟ, ᱢᱮᱱᱠᱷᱟᱱ ᱵᱟᱹᱲᱛᱤ ᱠᱷᱚᱵᱚᱨ ᱫᱚ ᱵᱷᱟᱵᱽᱱᱟ ᱨᱮᱭᱟᱜ ᱠᱷᱚᱵᱚᱨ ᱛᱟᱦᱮᱱ ᱠᱟᱱᱟ᱾ ᱵᱟᱹᱲᱛᱤ ᱠᱷᱚᱵᱚᱨ ᱫᱚ ᱢᱚᱱ ᱦᱟᱫᱚᱥ ᱡᱚᱝ ᱨᱮᱭᱟᱜ ᱠᱷᱚᱵᱚᱨ ᱛᱟᱦᱮᱱ ᱠᱟᱱᱟ᱾ ᱟᱹᱰᱤ ᱠᱚᱢ ᱜᱮ ᱚᱱᱠᱟᱱᱟᱜ ᱠᱷᱚᱵᱚᱨ ᱛᱟᱦᱮᱱ ᱠᱟᱱᱟ ᱚᱠᱟᱴᱟᱜ ᱛᱮᱫᱚ ᱱᱤᱭᱟᱹ ᱚᱠᱛᱮ ᱨᱮ ᱡᱟᱦᱟᱱᱟᱜ ᱫᱤᱞ ᱵᱚᱱ ᱧᱟᱢ, ᱢᱚᱱᱮ ᱠᱮᱴᱮᱡ ᱵᱚᱱ ᱧᱟᱢ, ᱥᱮ ᱡᱤᱣᱤ ᱨᱟᱲᱮᱡ ᱵᱚᱱ ᱧᱟᱢ, ᱱᱚᱣᱟ ᱠᱚᱫᱚ ᱟᱹᱰᱤ ᱠᱚᱢ ᱜᱮ ᱧᱟᱢᱚᱜ ᱠᱟᱱᱟ᱾ ᱡᱩᱫᱤ ᱧᱟᱢᱚᱜ ᱠᱟᱱ ᱨᱮᱦᱚᱸ, ᱚᱱᱟ ᱨᱮᱭᱟᱜ ᱥᱟᱹᱨᱤᱭᱟᱜ ᱛᱮᱫ ᱫᱚ ᱵᱟᱵᱚᱱ ᱵᱟᱰᱟᱭ ᱠᱟᱱᱟ᱾ ᱛᱟᱭᱚᱢ ᱛᱮ ᱡᱟᱹᱥᱛᱤ ᱠᱟᱭᱛᱮ ᱵᱟᱰᱟᱭᱚᱜ ᱠᱟᱱᱟ ᱡᱮ ᱚᱱᱟ ᱫᱚ ᱵᱷᱩᱣᱟᱹ ᱠᱟᱛᱷᱟ ᱥᱮ ᱮᱲᱮ ᱠᱟᱛᱷᱟ ᱠᱟᱱᱟ ᱢᱮᱱᱛᱮ ᱵᱚᱱ ᱵᱟᱰᱟᱭ ᱫᱟᱲᱮᱭᱟᱜ ᱠᱟᱱᱟ᱾ ᱚᱱᱟ ᱤᱭᱟᱹᱛᱮ ᱛᱮᱦᱮᱧ ᱤᱥᱚᱨ ᱵᱚᱱ ᱜᱩᱱᱢᱟᱱᱟᱣ ᱡᱚᱦᱟᱨᱟᱭᱟ, ᱪᱮᱫᱟᱜ ᱡᱮ ᱤᱥᱚᱨ ᱨᱮ ᱡᱟᱢᱟᱲ ᱟᱠᱟᱱ ᱦᱚᱲ ᱫᱚ ᱛᱤᱥ ᱦᱚᱸ ᱵᱟᱠᱚ ᱮᱥᱠᱟᱨᱚᱜ ᱠᱟᱱᱟ᱾ ᱩᱱᱠᱩᱣᱟᱜ ᱡᱤᱣᱤ ᱫᱚ ᱛᱤᱥ ᱦᱚᱸ ᱤᱥᱚᱨ ᱠᱷᱚᱱ ᱵᱟᱝ ᱯᱷᱟᱨᱟᱠᱚᱜ ᱠᱟᱱᱟ᱾ ᱩᱱᱠᱩᱣᱟᱜ ᱢᱚᱱ ᱫᱚ ᱡᱟᱣᱜᱮ ᱤᱥᱚᱨᱮ ᱥᱟᱢᱵᱲᱟᱣ ᱮᱫᱟ᱾ ᱟᱨ ᱚᱱᱟ ᱤᱭᱟᱹᱛᱮ ᱤᱥᱚᱨᱟᱜ ᱥᱚᱢᱚᱭ ᱵᱚᱱ ᱧᱟᱢ ᱠᱟᱫᱟ ᱛᱮᱦᱮᱧ, ᱡᱮ ᱢᱤᱫ ᱜᱷᱟᱹᱲᱤ ᱞᱟᱹᱜᱤᱫ ᱟᱵᱚ ᱫᱷᱚᱨᱚᱢ ᱥᱚᱥᱛᱚᱨ ᱠᱷᱚᱱ ᱢᱤᱫᱴᱮᱡ ᱚᱝᱥᱚ ᱚᱠᱟᱴᱟᱜ ᱫᱚᱧ ᱯᱟᱲᱦᱟᱣ ᱧᱟᱢ ᱠᱟᱫᱟ, ᱟᱨ ᱟᱹᱰᱤ ᱠᱷᱟᱴᱚ ᱞᱮᱠᱟᱛᱮᱧ ᱞᱟᱹᱭ ᱟᱵᱚᱱᱟ ᱡᱮ ᱭᱮᱦᱮᱡᱮᱠᱮᱞ 37 ᱚᱫᱷᱭᱟᱭ, ᱭᱮᱦᱮᱡᱮᱠᱮᱞ 37 ᱚᱫᱷᱭᱟᱭ ᱟᱨ ᱚᱱᱟ ᱨᱮᱭᱟᱜ ᱯᱟᱹᱦᱤᱞ ᱯᱚᱫ ᱠᱷᱚᱱ 14 ᱯᱚᱫ ᱫᱷᱟᱹᱵᱤᱡ, ᱭᱟᱱᱤ 1 ᱯᱚᱫ ᱠᱷᱚᱱ 14 ᱯᱚᱫ ᱫᱷᱟᱹᱵᱤᱡ ᱨᱮᱭᱟᱜ ᱯᱟᱴ ᱵᱚᱱ ᱧᱮᱞ ᱞᱮᱠᱷᱟᱡ ᱡᱮ ᱱᱚᱣᱟ ᱫᱚ ᱢᱤᱫᱴᱮᱡ ᱜᱟᱞᱢᱟᱨᱟᱣ ᱠᱟᱱᱟ ᱭᱮᱦᱮᱡᱮᱠᱮᱞ ᱟᱨ ᱤᱥᱥᱚᱨ ᱛᱩᱞᱩᱡ᱾ ᱤᱥᱥᱚᱨ ᱫᱚ ᱭᱮᱦᱮᱡᱮᱠᱮᱞ ᱢᱤᱫᱴᱮᱡ ᱚᱱᱠᱟᱱ ᱡᱟᱭᱜᱟ ᱛᱮ ᱤᱫᱤ ᱠᱮᱫᱮᱭᱟ, ᱚᱠᱟᱴᱷᱮᱡ ᱫᱚ ᱜᱟᱰᱟ ᱞᱮᱠᱟᱱ ᱡᱟᱭᱜᱟ, ᱟᱨ ᱚᱱᱟ ᱜᱟᱰᱟ ᱛᱟᱞᱟᱨᱮ ᱛᱤᱸᱜᱩ ᱠᱟᱛᱮ ᱮ ᱢᱮᱛᱟᱭ ᱠᱟᱱᱟ ᱟᱨ ᱮ ᱩᱫᱩᱜ ᱟᱫᱮᱭᱟ ᱡᱮ, "ᱢᱟ ᱜᱟᱰᱟ ᱟᱲᱮ ᱟᱲᱮ ᱛᱮ ᱧᱮᱞ ᱢᱮ, ᱪᱮᱫ ᱮᱢ ᱧᱮᱞ ᱧᱟᱢ ᱫᱟ ᱵᱟᱝ?" ᱟᱨ ᱮ ᱢᱮᱱ ᱠᱮᱫᱟ ᱡᱮ, "ᱜᱚᱴᱟ ᱜᱮ ᱤᱧ ᱫᱚ ᱮᱠᱮᱱ ᱡᱟᱝ ᱤᱧ ᱧᱮᱞ ᱧᱟᱢ ᱫᱟ, ᱚᱠᱟᱴᱟᱜ ᱫᱚ ᱨᱚᱦᱚᱲ ᱜᱮᱭᱟ᱾" ᱟᱫᱚ ᱤᱥᱥᱚᱨ ᱮ ᱢᱮᱛᱟᱭ ᱠᱟᱱᱟ, "ᱮ ᱫᱷᱟᱹᱨᱛᱤ ᱨᱮᱱ ᱢᱟᱱᱣᱟ, ᱢᱟ ᱞᱟᱹᱭ ᱢᱮ ᱡᱮ ᱱᱚᱣᱟ ᱡᱟᱝ ᱫᱚ ᱡᱤᱣᱮᱫᱚᱜᱼᱟ ᱥᱮ ᱵᱟᱝ ᱡᱤᱣᱮᱫᱚᱜᱼᱟ?" ᱭᱮᱦᱮᱡᱮᱠᱮᱞ ᱮ ᱢᱮᱱ ᱠᱮᱫᱟ, "ᱤᱥᱥᱚᱨ, ᱤᱧ ᱫᱚ ᱵᱟᱹᱧ ᱢᱮᱱ ᱫᱟᱲᱮᱭᱟᱜᱼᱟ, ᱢᱟ ᱟᱢ ᱜᱮ ᱨᱚᱲ ᱢᱮ, ᱟᱢ ᱜᱮ ᱞᱟᱹᱭᱟᱹᱧ ᱢᱮ᱾" ᱤᱥᱥᱚᱨ ᱫᱚ ᱭᱮᱦᱮᱡᱮᱠᱮᱞᱟᱜ ᱵᱤᱥᱣᱟᱹᱥ ᱮ ᱧᱮᱞ ᱠᱮᱫᱟ, ᱩᱱᱤ ᱨᱮ ᱡᱟᱢᱟᱲ ᱟᱠᱟᱱ ᱮ ᱧᱮᱞ ᱠᱮᱫᱟ᱾ ᱟᱨ ᱱᱚᱣᱟ ᱫᱚ ᱚᱠᱟᱴᱟᱜ ᱨᱮᱭᱟᱜ ᱫᱨᱤᱥᱴᱟᱱᱛ ᱮ ᱞᱟᱹᱭ ᱠᱮᱫ, ᱱᱚᱣᱟ ᱫᱚ ᱚᱠᱚᱭ ᱡᱮᱨᱩᱥᱟᱞᱮᱢ ᱨᱮᱱ ᱭᱤᱦᱩᱫᱤ ᱦᱚᱲ ᱠᱟᱱᱟ ᱠᱚ, ᱩᱱᱠᱩ ᱞᱟᱹᱜᱤᱫ ᱦᱚᱸ ᱠᱟᱱᱟ᱾ ᱡᱮᱨᱩᱥᱟᱞᱮᱢ ᱠᱷᱚᱱ ᱵᱟᱨᱦᱮ ᱨᱮ ᱡᱮᱱᱴᱟᱭᱤᱞ ᱦᱚᱲ ᱠᱚ ᱛᱟᱦᱮᱸ ᱠᱟᱱᱟ, ᱥᱮ ᱱᱟᱡᱽᱨᱮᱛ ᱨᱮᱱ ᱦᱚᱲ ᱠᱚ ᱛᱟᱦᱮᱸ ᱠᱟᱱᱟ, ᱩᱱᱠᱩ ᱞᱟᱹᱜᱤᱫ ᱦᱚᱸ ᱠᱟᱱᱟ, ᱡᱮ ᱩᱱᱠᱩᱣᱟᱜ ᱫᱨᱤᱥᱴᱤ ᱛᱮ ᱱᱚᱣᱟ ᱠᱟᱛᱷᱟ ᱫᱚ ᱨᱚᱲ ᱠᱟᱱᱟ ᱢᱮᱱᱛᱮ᱾ ᱟᱨ ᱩᱱᱤᱭᱟᱜ ᱵᱤᱥᱣᱟᱹᱥ ᱧᱮᱞᱛᱮ ᱤᱥᱥᱚᱨ ᱫᱚ ᱚᱱᱟ ᱡᱟᱝ ᱫᱚᱭ ᱦᱩᱠᱩᱢ ᱟᱫᱟ, ᱡᱮᱢᱚᱱ ᱡᱤᱞᱚᱜ ᱟᱨ ᱦᱟᱨᱛᱟ᱾ ᱟᱨ ᱵᱟᱭᱵᱮᱞ ᱨᱮ ᱱᱚᱰᱮ ᱵᱚᱱ ᱧᱮᱞ ᱫᱟ, ᱚᱱᱟ ᱡᱟᱝ ᱫᱚ ᱨᱚᱦᱚᱲ ᱡᱟᱝ ᱚᱠᱟᱴᱟᱜ ᱛᱟᱦᱮᱸ ᱠᱟᱱᱟ, ᱚᱱᱟ ᱫᱚ ᱡᱤᱞ ᱱᱟ ᱟᱨ ᱦᱟᱨᱛᱟᱭᱱᱟ᱾ ᱟᱨ ᱛᱟᱭᱚᱢ ᱛᱮᱵᱚᱱ ᱧᱮᱞ ᱫᱟ ᱡᱮ ᱚᱱᱟ ᱨᱮᱫᱚ ᱡᱤᱣᱤ ᱵᱟᱹᱱᱩᱜᱼᱟ᱾ ᱟᱨ ᱠᱷᱟᱱ ᱜᱮᱠᱚ ᱢᱮᱱ ᱠᱮᱫᱟ ᱭᱮᱦᱮᱡᱮᱠᱮᱞ ᱡᱮ ᱚᱱᱟ ᱨᱮᱢᱟ ᱡᱤᱣᱤ ᱢᱟ ᱵᱟᱹᱱᱩᱜ᱾ ᱟᱨ ᱤᱱᱟᱹ ᱛᱟᱭᱱᱚᱢ ᱠᱷᱟᱡ ᱜᱮ ᱤᱥᱥᱚᱨ ᱫᱚ ᱚᱱᱟ ᱦᱚᱲᱢᱚ ᱚᱠᱟᱴᱟᱜ ᱮ ᱡᱟᱝ ᱟᱨ ᱡᱤᱞ ᱟᱨ ᱦᱟᱨᱛᱟ ᱛᱮ ᱯᱮᱨᱮᱡ ᱠᱮᱫ, ᱚᱱᱟ ᱫᱚᱭ ᱡᱤᱣᱤ ᱮᱢᱟᱣᱫᱟ᱾ ᱟᱨ ᱵᱟᱭᱵᱮᱞ ᱨᱮ ᱚᱞ ᱠᱟᱱᱟ, ᱚᱱᱟ ᱫᱚ ᱯᱷᱟᱹᱫ ᱠᱚ ᱛᱮᱭᱟᱨ ᱱᱟ, ᱢᱟᱱᱮ ᱟᱨᱢᱤ ᱞᱮᱠᱟᱱ ᱵᱟᱴᱟᱞᱤᱭᱟᱱ, ᱟᱭᱢᱟ ᱥᱟᱸᱜᱮ ᱯᱷᱟᱹᱫ ᱠᱚ ᱦᱩᱭᱱᱟ᱾ ᱟᱨ ᱡᱤᱭᱚᱱ ᱠᱚ ᱧᱟᱢ ᱠᱮᱫᱟ᱾ ᱡᱩᱫᱤ ᱱᱚᱣᱟ ᱨᱚᱦᱚᱲ ᱡᱟᱝ, ᱚᱠᱟᱴᱟᱜ ᱨᱮᱫᱚ ᱡᱟᱦᱟᱱᱟᱜ ᱡᱤᱣᱤ ᱜᱮ ᱵᱟᱝ ᱛᱟᱦᱮᱸ ᱠᱟᱱᱟ, ᱟᱨ ᱚᱠᱟᱴᱟᱜ ᱨᱮᱫᱚ ᱡᱟᱦᱟᱱᱟᱜ ᱡᱤᱞ ᱦᱚᱸ ᱵᱟᱝ ᱛᱟᱦᱮᱸ ᱠᱟᱱᱟ, ᱚᱠᱟᱴᱟᱜ ᱨᱮᱫᱚ ᱡᱟᱦᱟᱱᱟᱜ ᱦᱟᱨᱛᱟ ᱦᱚᱸ ᱵᱟᱝ ᱛᱟᱦᱮᱸ ᱠᱟᱱᱟ, ᱟᱨ ᱵᱟᱝ ᱫᱚ ᱚᱱᱟᱨᱮ ᱡᱤᱣᱤ ᱥᱮ ᱥᱟᱦᱮᱫ ᱛᱟᱦᱮᱸ ᱠᱟᱱᱟ᱾ ᱤᱥᱥᱚᱨ ᱡᱩᱫᱤ ᱱᱚᱝᱠᱟᱱᱟᱜ ᱨᱚᱦᱚᱲ ᱡᱟᱝ ᱨᱮ ᱡᱩᱫᱤ ᱡᱤᱞ, ᱦᱟᱨᱛᱟ ᱟᱨ ᱥᱟᱦᱮᱫ ᱮ ᱮᱢ ᱫᱟᱲᱮᱭᱟᱜ ᱠᱷᱟᱡ, ᱤᱥᱥᱚᱨ ᱫᱚ ᱱᱚᱣᱟ ᱞᱮᱠᱟᱱᱟᱜ ᱢᱟᱦᱟᱢᱟᱨᱤ ᱠᱷᱚᱡ ᱫᱚᱭ ᱵᱟᱧᱪᱟᱣ ᱵᱚᱱᱟ᱾ ᱡᱮ ᱱᱚᱣᱟ ᱢᱟᱦᱟᱢᱟᱨᱤ ᱫᱚ ᱚᱱᱠᱟᱱᱟᱜ ᱚᱵᱚᱥᱛᱟ ᱨᱮᱫᱚ ᱵᱟᱹᱱᱩᱜᱼᱟ ᱡᱮ ᱨᱚᱦᱚᱲ ᱡᱟᱝ ᱟᱠᱟᱱᱟ, ᱚᱠᱟ ᱴᱷᱮᱡ ᱫᱚ ᱡᱤᱣᱤ, ᱡᱤᱞ ᱦᱟᱨᱛᱟ ᱫᱚ ᱵᱟᱝ ᱦᱮᱡ ᱫᱟᱲᱮᱭᱟᱜᱼᱟ, ᱚᱠᱟ ᱴᱷᱮᱡ ᱫᱚ ᱡᱤᱣᱤ ᱵᱟᱝ ᱦᱩᱭ ᱫᱟᱲᱮᱭᱟᱜᱼᱟ᱾ ᱡᱩᱫᱤ ᱤᱥᱥᱚᱨ ᱚᱠᱟᱴᱟᱜ ᱨᱚᱦᱚᱲ ᱡᱤᱱᱤᱥ ᱨᱮ ᱡᱤᱞ ᱮ ᱮᱢᱟᱣᱟᱜ ᱠᱷᱟᱡ, ᱦᱟᱨᱛᱟᱣᱟᱜ ᱠᱷᱟᱡ, ᱟᱨ ᱥᱟᱦᱮᱫ ᱮ ᱮᱢᱟᱣᱟᱜ ᱠᱟᱱ ᱠᱷᱟᱡ, ᱟᱵᱚ ᱢᱟ ᱡᱤᱣᱮᱫ ᱢᱟᱱᱣᱟ ᱠᱟᱱᱟ ᱵᱚᱱ, ᱟᱵᱚ ᱢᱟ ᱦᱩᱫᱤᱥᱟᱱ ᱢᱟᱱᱣᱟ ᱠᱟᱱᱟ ᱵᱚᱱ, ᱟᱵᱚᱣᱟᱜ ᱢᱚᱱᱮ ᱢᱟ ᱠᱮᱴᱮᱡ ᱜᱮ᱾ ᱡᱩᱫᱤ ᱱᱚᱝᱠᱟᱱᱟᱜ ᱚᱵᱚᱥᱛᱷᱟ ᱨᱮ ᱡᱩᱫᱤ ᱤᱥᱥᱚᱨ ᱴᱷᱮᱡ ᱵᱚᱱ ᱵᱤᱥᱣᱟᱹᱥ ᱞᱮᱱᱠᱷᱟᱡ ᱟᱨ ᱵᱤᱥᱣᱟᱹᱥ ᱠᱟᱛᱮ ᱩᱱᱤ ᱴᱷᱮᱡ ᱵᱚᱱ ᱴᱟᱬᱮ ᱞᱮᱱᱠᱷᱟᱡ, ᱤᱥᱥᱚᱨᱟᱜ ᱪᱮᱫ ᱦᱟᱦᱟᱲᱟ ᱠᱟᱹᱢᱤ ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ? ᱨᱚᱦᱚᱲ ᱡᱟᱝ ᱨᱮ ᱡᱩᱫᱤ ᱡᱤᱞ ᱟᱨ ᱦᱟᱨᱛᱟ ᱟᱨ ᱡᱤᱣᱤ ᱮᱢ ᱫᱟᱲᱮᱭᱟᱜ ᱠᱟᱱ ᱠᱷᱟᱡ, ᱟᱵᱚ ᱚᱠᱚᱭ ᱫᱚ ᱡᱤᱣᱮᱫ ᱢᱟᱱᱣᱟ ᱠᱟᱱᱟ ᱵᱚᱱ, ᱚᱠᱚᱭ ᱫᱚ ᱤᱥᱥᱚᱨ ᱵᱚᱱ ᱵᱟᱰᱟᱭ ᱠᱟᱫᱮ ᱜᱮᱭᱟ, ᱤᱥᱥᱚᱨ ᱨᱮ ᱯᱟᱹᱛᱭᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱡᱩᱫᱤ ᱵᱚᱱ ᱯᱟᱹᱛᱭᱟᱹᱣ ᱞᱮᱱᱠᱷᱟᱱ, ᱩᱱᱤ ᱨᱮᱵᱚᱱ ᱡᱤᱢᱟᱹ ᱞᱮᱱᱠᱷᱟᱱ, ᱤᱥᱥᱚᱨ ᱫᱚ ᱚᱱᱠᱟᱱᱟᱜ ᱦᱟᱦᱟᱲᱟ ᱠᱟᱹᱢᱤ ᱜᱮ ᱮ ᱠᱟᱹᱢᱤ ᱫᱟᱲᱮᱭᱟᱜᱼᱟ ᱟᱵᱚᱣᱟᱜ ᱡᱤᱭᱚᱱ ᱨᱮ, ᱟᱵᱚᱣᱟᱜ ᱦᱚᱲᱢᱚ ᱨᱮ, ᱟᱵᱚᱣᱟᱜ ᱜᱷᱟᱨᱚᱸᱡᱽ ᱨᱮ, ᱡᱮ ᱱᱚᱣᱟ ᱥᱟᱱᱟᱢ ᱞᱮᱠᱟᱱᱟᱜ ᱢᱟᱦᱟᱢᱟᱨᱤ, ᱥᱟᱱᱟᱢ ᱞᱮᱠᱟᱱᱟᱜ ᱢᱩᱥᱠᱤᱞᱟᱜ ᱠᱷᱚᱡ ᱫᱚᱭ ᱚᱣᱟᱨ ᱵᱚᱱᱟ ᱟᱨ ᱢᱤᱫᱴᱮᱡ ᱢᱚᱡᱽ ᱫᱷᱟᱹᱨᱛᱤ, ᱢᱤᱫᱴᱮᱡ ᱢᱚᱡᱽ ᱥᱮᱨᱢᱟ ᱟᱨ ᱢᱤᱫᱴᱮᱡ ᱢᱚᱡᱽ ᱡᱩᱜᱽ ᱮ ᱮᱢᱟᱣ ᱵᱚᱱᱟ᱾ ᱟᱨ ᱚᱱᱟ ᱨᱮᱭᱟᱜ ᱡᱚᱥ ᱛᱮᱫ ᱫᱚ ᱦᱩᱭᱩᱜᱼᱟ ᱟᱡ ᱜᱩᱱᱢᱟᱱᱟᱣ ᱡᱚᱦᱟᱨ ᱟᱭ ᱞᱟᱹᱜᱤᱫ᱾ ᱚᱱᱟ ᱤᱭᱟᱹᱛᱮ ᱚᱠᱚᱭ ᱟᱯᱟᱱ ᱟᱹᱯᱤᱱ ᱚᱲᱟᱜ ᱨᱮ ᱢᱮᱱᱟᱜ ᱵᱚᱱᱟ, ᱚᱠᱚᱭ ᱫᱚ ᱨᱚᱦᱚᱲ ᱡᱟᱝ ᱞᱮᱠᱟ ᱵᱚᱱ ᱟᱴᱠᱟᱨ ᱫᱟ, ᱚᱠᱚᱭ ᱫᱚ ᱵᱤᱱᱟᱹ ᱦᱚᱲᱢᱚ ᱟᱨ ᱵᱤᱱᱟᱹ ᱦᱟᱨᱛᱟ ᱟᱨ ᱵᱤᱱᱟᱹ ᱚᱠᱟ ᱚᱱᱠᱟ ᱚᱠᱛᱮ ᱨᱮᱫᱚ ᱵᱚᱱ ᱟᱹᱭᱠᱟᱹᱣ ᱫᱟ ᱡᱮ ᱥᱟᱦᱮᱫ ᱦᱚᱸ ᱨᱟᱠᱟᱵ ᱞᱮᱠᱟ ᱥᱮ ᱪᱟᱵᱟᱜ ᱞᱮᱠᱟ᱾ ᱟᱨ ᱱᱩᱠᱩ ᱟᱵᱚᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ ᱚᱠᱚᱭ ᱫᱚ ᱱᱟᱞᱦᱟ ᱞᱟᱹᱜᱤᱫ ᱵᱟᱨᱦᱮ ᱴᱷᱟᱹᱭ ᱨᱮᱠᱚ ᱪᱟᱞᱟᱣ ᱠᱟᱱ, ᱱᱩᱠᱩᱣᱟᱜ ᱚᱵᱚᱥᱛᱷᱟ ᱫᱚ ᱟᱨᱦᱚᱸ ᱵᱟᱹᱲᱤᱡ ᱜᱮᱭᱟ᱾ ᱱᱩᱠᱩᱣᱟᱜ ᱦᱩᱫᱤᱥ ᱨᱮᱭᱟᱜ, ᱱᱩᱠᱩᱣᱟᱜ ᱪᱤᱱᱛᱟᱹ ᱨᱮᱭᱟᱜ ᱦᱩᱫᱤᱥ ᱛᱮᱫᱚ ᱟᱨᱦᱚᱸ ᱵᱟᱹᱲᱛᱤ ᱜᱮᱭᱟ᱾ ᱢᱮᱱᱠᱷᱟᱱ ᱛᱮᱦᱮᱧᱟᱜ ᱱᱚᱣᱟ ᱵᱟᱭᱵᱮᱞ ᱯᱟᱴ ᱟᱵᱚ ᱥᱟᱱᱟᱢ ᱠᱚ ᱞᱟᱹᱜᱤᱫ ᱢᱤᱫᱴᱮᱡ ᱟᱥ ᱮ ᱟᱹᱜᱩᱭᱮᱫᱟ ᱡᱮ ᱨᱚᱦᱚᱲ ᱡᱟᱝ ᱨᱮ ᱡᱩᱫᱤ ᱡᱤᱞ ᱟᱨ ᱦᱟᱨᱛᱟ ᱟᱨ ᱥᱟᱦᱮᱫ ᱟᱨ ᱢᱤᱫᱴᱮᱡ ᱯᱷᱟᱹᱫ ᱮ ᱛᱮᱭᱟᱨ ᱫᱟᱲᱮᱭᱟᱜ ᱠᱷᱟᱡ, ᱤᱥᱥᱚᱨ ᱫᱚ ᱟᱵᱚᱣᱟᱜ ᱢᱩᱥᱠᱤᱞ ᱚᱠᱛᱮ ᱨᱮ ᱜᱚᱲᱚ ᱫᱟᱲᱮᱭᱟᱵᱚᱱᱟ, ᱟᱵᱚ ᱟᱹᱭᱩᱨ ᱫᱟᱲᱮᱭᱟᱵᱚᱱᱟ᱾ ᱚᱱᱟ ᱤᱭᱟᱹᱛᱮ ᱤᱥᱥᱚᱨ ᱴᱷᱮᱱ ᱵᱚᱱ ᱡᱟᱢᱟᱲ ᱟᱠᱟᱱ ᱵᱚᱱ ᱛᱟᱦᱮᱱ ᱢᱟ ᱟᱨ ᱤᱥᱥᱚᱨ ᱡᱮᱢᱚᱱ ᱟᱵᱚ ᱵᱷᱚᱨ ᱟᱨᱮ ᱜᱚᱲᱚ ᱟᱵᱚᱱ ᱢᱟ᱾ ᱥᱟᱹᱨᱤᱜᱮ ᱟᱹᱰᱤ ᱵᱤᱠᱚᱴ ᱯᱚᱨᱤᱥᱛᱷᱤᱛᱤ ᱠᱟᱱᱟ, ᱢᱮᱱᱠᱷᱟᱱ ᱯᱨᱚᱵᱷᱩ ᱨᱮ ᱡᱟᱢᱟᱲ ᱟᱠᱟᱱ ᱛᱟᱦᱮᱱ ᱦᱚᱲ, ᱯᱨᱚᱵᱷᱩ ᱨᱮ ᱯᱟᱹᱛᱭᱟᱹᱣ ᱟᱠᱟᱱ ᱛᱟᱦᱮᱱ ᱦᱚᱲ ᱡᱩᱫᱤ ᱚᱸᱰᱮ ᱩᱱᱟᱹᱜ ᱢᱩᱥᱠᱤᱞᱟᱜ ᱨᱮ ᱦᱟᱦᱟᱲᱟ ᱠᱟᱹᱢᱤ ᱩᱫᱩᱜ ᱫᱟᱲᱮᱭᱟᱜ ᱠᱷᱟᱡ, ᱟᱢ ᱟᱨ ᱤᱧᱟᱹᱜ ᱡᱤᱭᱚᱱ ᱨᱮᱫᱚ ᱪᱮᱫᱟᱜ ᱤᱥᱥᱚᱨ ᱫᱚ ᱵᱟᱭ ᱩᱫᱩᱜ ᱫᱟᱲᱮᱭᱟᱜᱼᱟ? ᱚᱱᱟᱛᱮ ᱤᱥᱥᱚᱨ ᱴᱷᱮᱱ ᱵᱚᱱ ᱡᱤᱢᱟᱹᱜ ᱢᱟ, ᱡᱮᱢᱚᱱ ᱟᱵᱚᱣᱟᱜ ᱡᱤᱭᱚᱱ ᱨᱮ ᱚᱠᱟᱴᱟᱜ ᱨᱚᱦᱚᱲ ᱟᱠᱟᱱ, ᱚᱠᱟᱴᱟᱜ ᱵᱤᱱ ᱡᱤᱞ ᱟᱨ ᱵᱤᱱ ᱦᱟᱨᱛᱟ ᱞᱮᱠᱟ ᱢᱮᱱᱟᱜ, ᱚᱱᱟᱛᱮ ᱡᱮᱢᱚᱱ ᱤᱥᱥᱚᱨᱮ ᱡᱤᱞ ᱟᱵᱚᱱ ᱟᱨ ᱚᱱᱟᱨᱮ ᱡᱤᱣᱮ ᱮᱢᱟ ᱵᱚᱱ ᱢᱟ᱾ ᱚᱱᱟ ᱤᱭᱟᱹᱛᱮ ᱤᱥᱥᱚᱨ ᱴᱷᱮᱱ ᱵᱚᱱ ᱡᱤᱢᱟᱹᱜᱼᱟ, ᱤᱥᱥᱚᱨ ᱴᱷᱮᱱ ᱫᱮᱞᱟ ᱢᱤᱫ ᱜᱷᱟᱹᱲᱤᱡ ᱠᱚᱭ ᱡᱚᱝ ᱨᱮᱵᱚᱱ ᱪᱟᱞᱟᱜᱼᱟ, ᱤᱥᱥᱚᱨ ᱡᱮᱢᱚᱱ ᱢᱤᱢᱤᱫ ᱡᱤᱱᱤᱥ ᱨᱮ ᱟᱹᱭᱩᱨ ᱟᱨᱮ ᱜᱚᱲᱚ ᱟᱵᱚᱱ ᱢᱟ᱾ ᱟᱢᱮᱱ᱾ ᱫᱮᱞᱟ ᱵᱚᱱ ᱠᱚᱭᱟ᱾ ᱥᱮᱨᱢᱟ ᱟᱨ ᱚᱛ ᱵᱟᱱᱟᱣᱤᱡ ᱥᱟᱱᱟᱢ ᱫᱟᱲᱮᱭᱟᱱ ᱤᱥᱥᱚᱨ ᱵᱟᱵᱟ, ᱜᱩᱱ ᱢᱟᱱᱟᱣ ᱡᱚᱦᱟᱨᱟᱢ ᱠᱟᱱᱟᱞᱮ ᱯᱨᱚᱵᱷᱩ᱾ ᱥᱟᱹᱨᱤᱜᱮ ᱟᱢᱟᱜ ᱫᱟᱭᱟ ᱟᱨ ᱫᱩᱞᱟᱹᱲ ᱫᱚ ᱯᱨᱚᱵᱷᱩ ᱢᱟᱱᱣᱟ ᱠᱚ ᱪᱮᱛᱟᱱ ᱨᱮ ᱟᱹᱰᱤ ᱟᱥᱟᱢ ᱵᱷᱤᱲ ᱜᱮᱭᱟ᱾ ᱥᱟᱹᱨᱤᱜᱮ ᱯᱨᱚᱵᱷᱩ, ᱟᱢ ᱫᱚ ᱢᱟᱱᱣᱟ ᱠᱚ ᱟᱢᱟᱜ ᱱᱤᱡ ᱢᱩᱴᱷᱟᱹᱱ ᱨᱮ ᱵᱮᱱᱟᱣ ᱠᱮᱫ ᱞᱮᱭᱟ᱾ ᱟᱨ ᱯᱨᱚᱵᱷᱩ, ᱟᱢᱟᱜ ᱥᱟᱱᱟᱢ ᱞᱮᱠᱟᱱᱟᱜ ᱥᱚᱨᱚᱥᱟᱜ ᱛᱮ ᱯᱨᱚᱵᱷᱩ, ᱟᱢ ᱫᱚᱢ ᱠᱩᱞᱟᱹᱣ ᱟᱨᱮᱢ ᱟᱱᱴᱟᱣ ᱟᱨᱮᱢ ᱛᱤᱨᱯᱤᱛ ᱠᱮᱫ ᱞᱮᱭᱟ, ᱚᱱᱟ ᱧᱩᱛᱩᱢ ᱛᱮᱞᱮ ᱜᱩᱱ ᱢᱟᱱᱟᱣ ᱡᱚᱦᱟᱨᱟᱢ ᱠᱟᱱᱟ᱾ ᱛᱮᱦᱮᱧ ᱯᱨᱚᱵᱷᱩ, ᱢᱟᱱᱣᱟ ᱠᱚ ᱟᱢ ᱠᱷᱚᱡ ᱞᱮ ᱯᱷᱟᱨᱟᱠ ᱠᱟᱱᱟ, ᱟᱢᱟᱜ ᱛᱟᱹᱯᱤᱥ, ᱟᱢᱟᱜ ᱤᱫᱨᱤ ᱫᱚ ᱤᱥᱥᱚᱨ ᱟᱞᱮᱭᱟᱜ ᱡᱤᱭᱚᱱ ᱪᱮᱛᱟᱱ ᱨᱮ ᱯᱨᱚᱵᱷᱩ ᱟᱹᱰᱤ ᱛᱟᱹᱯᱤᱥ ᱠᱟᱱᱟ᱾ ᱟᱞᱮᱭᱟᱜ ᱨᱚᱲ ᱞᱟᱸᱫᱟ, ᱟᱞᱮᱭᱟᱜ ᱠᱟᱹᱢᱤ ᱛᱮ, ᱟᱞᱮᱭᱟᱜ ᱦᱩᱫᱤᱥ ᱛᱮ ᱯᱨᱚᱵᱷᱩ ᱟᱢ ᱞᱮ ᱢᱚᱱ ᱫᱩᱠ ᱦᱚᱪᱚ ᱟᱠᱟᱫ ᱢᱮᱭᱟ᱾ ᱟᱨ ᱚᱱᱟ ᱠᱚ ᱧᱩᱛᱩᱢ ᱛᱮ ᱯᱨᱚᱵᱷᱩ ᱟᱹᱰᱤ ᱠᱟᱡᱟᱠ ᱞᱮ ᱠᱟᱥᱛᱟᱜ ᱠᱟᱱᱟ᱾ ᱟᱨ ᱱᱤᱭᱟᱹ ᱚᱠᱛᱮ ᱨᱮ ᱞᱮ ᱱᱮᱦᱚᱨᱚᱜ ᱠᱟᱱᱟ ᱯᱨᱚᱵᱷᱩ, ᱡᱤᱣᱤ ᱨᱟᱲᱮᱡ ᱟᱨ ᱡᱤᱭᱚᱱ ᱫᱚ ᱯᱨᱚᱵᱷᱩ ᱟᱢ ᱜᱮ ᱮᱢᱟᱣᱟᱞᱮ ᱢᱮ᱾ ᱟᱞᱮᱭᱟᱜ ᱦᱚᱲᱢᱚ ᱯᱨᱚᱵᱷᱩ ᱚᱠᱟᱴᱟᱜ ᱫᱚ ᱱᱤᱯᱷᱩᱴ ᱜᱮᱭᱟ, ᱢᱮᱱᱠᱷᱟᱱ ᱯᱨᱚᱵᱷᱩ ᱟᱞᱮ ᱫᱚ ᱚᱱᱠᱟ ᱞᱮ ᱟᱴᱠᱟᱨ ᱮᱫᱟ ᱡᱮ ᱟᱞᱮᱭᱟᱜ ᱦᱚᱲᱢᱚ ᱫᱚ ᱨᱚᱦᱚᱲ ᱡᱟᱝ ᱞᱮᱠᱟ ᱠᱟᱱᱟ, ᱵᱤᱱᱟᱹ ᱡᱤᱞ ᱟᱨ ᱵᱤᱱᱟᱹ ᱦᱟᱨᱛᱟ ᱛᱮᱭᱟᱜ ᱞᱮᱠᱟ᱾ ᱫᱟᱭᱟ ᱠᱟᱛᱮ ᱯᱨᱚᱵᱷᱩ, ᱟᱞᱮᱭᱟᱜ ᱡᱤᱭᱚᱱ ᱯᱨᱚᱵᱷᱩ ᱟᱢ ᱜᱮ ᱪᱟᱞᱟᱣ ᱟᱨ ᱵᱟᱱᱟᱣ ᱢᱮ᱾ ᱟᱛᱢᱟ ᱨᱮᱭᱟᱜ ᱟᱹᱭᱩᱨ ᱮᱢᱟᱞᱮᱢ᱾ ᱟᱞᱮ ᱢᱤᱢᱤᱫ ᱠᱚ ᱯᱨᱚᱵᱷᱩ, ᱚᱠᱚᱭ ᱫᱚ ᱟᱞᱮᱭᱟᱜ ᱜᱷᱟᱨᱚᱸᱡᱽ ᱨᱮ ᱢᱮᱱᱟᱜ ᱞᱮ, ᱟᱨ ᱯᱨᱚᱵᱷᱩ, ᱩᱱᱠᱩ ᱠᱚᱦᱚᱸ ᱞᱮ ᱫᱤᱥᱟᱹᱭᱮᱫ ᱠᱚᱣᱟ, ᱚᱠᱚᱭ ᱱᱟᱞᱦᱟ ᱡᱚᱝ ᱛᱮ ᱯᱨᱚᱵᱷᱩ ᱮᱴᱟᱜ ᱮᱴᱟᱜ ᱱᱟᱜᱽᱨᱟ ᱛᱮᱠᱚ ᱪᱟᱞᱟᱣ ᱟᱠᱟᱱ, ᱟᱨ ᱱᱚᱣᱟ ᱞᱚᱠᱰᱟᱣᱩᱱ ᱠᱟᱨᱚᱱ ᱛᱮ ᱯᱨᱚᱵᱷᱩ ᱩᱱᱠᱩ ᱠᱚ ᱟᱴᱠᱟᱣ ᱟᱠᱟᱱ, ᱩᱱᱠᱩᱣᱟᱜ ᱡᱤᱣᱤ ᱠᱚ ᱯᱨᱚᱵᱷᱩ ᱟᱢ ᱜᱮ ᱠᱮᱴᱮᱡ ᱛᱟᱠᱚ ᱢᱮ᱾ ᱟᱨ ᱯᱨᱚᱵᱷᱩ, ᱱᱚᱣᱟ ᱢᱟᱨᱟᱝ ᱢᱟᱦᱟᱢᱟᱨᱤ ᱡᱮᱢᱚᱱ ᱞᱮ ᱧᱮᱞ ᱯᱟᱨᱚᱢ ᱫᱟᱲᱮᱭᱟᱜ, ᱟᱨ ᱛᱤᱨᱮᱞᱮ ᱧᱟᱯᱟᱢᱚᱜᱼᱟ ᱯᱨᱚᱵᱷᱩ, ᱟᱞᱮᱨᱮᱱ ᱫᱩᱞᱟᱹᱲᱤᱭᱟᱹ ᱠᱚ ᱥᱟᱶᱛᱮ, ᱟᱞᱮᱨᱮᱱ ᱢᱤᱢᱤᱫ ᱦᱚᱲ ᱠᱚ ᱥᱟᱶᱛᱮ ᱡᱮᱢᱚᱱ ᱟᱢ ᱞᱮ ᱜᱩᱱ ᱢᱟᱱᱟᱣ ᱡᱚᱦᱟᱨ ᱫᱟᱲᱮᱭᱟᱜ᱾ ᱚᱱᱟᱛᱮ ᱯᱨᱚᱵᱷᱩ, ᱟᱞᱮ ᱢᱤᱢᱤᱫ ᱠᱚ ᱟᱢ ᱜᱮ ᱫᱟᱭᱟᱣᱟᱞᱮ ᱢᱮ, ᱟᱢᱟᱜ ᱥᱟᱱᱟ ᱵᱟᱲᱮ ᱟᱞᱮᱭᱟᱜ ᱡᱤᱭᱚᱱ ᱨᱮ ᱯᱩᱨᱟᱹᱣ ᱢᱮ, ᱟᱞᱮᱭᱟᱜ ᱨᱚᱦᱚᱲ ᱦᱟᱨᱛᱟ ᱟᱨ ᱡᱤᱞ ᱟᱨ ᱢᱤᱢᱤᱫ ᱡᱤᱱᱤᱥ ᱯᱨᱚᱵᱷᱩ ᱡᱤᱣᱮᱫ ᱛᱟᱞᱮ ᱢᱮ᱾ ᱚᱱᱟᱛᱮ ᱯᱨᱚᱵᱷᱩ, ᱟᱢ ᱴᱷᱮᱱ ᱞᱮ ᱡᱤᱢᱟᱹᱜ ᱠᱟᱱᱟ, ᱟᱢ ᱜᱮ ᱟᱹᱭᱩᱨ ᱟᱨ ᱜᱚᱲᱚ ᱟᱞᱮ ᱢᱮ᱾ ᱡᱤᱥᱩ ᱧᱩᱛᱩᱢ ᱛᱮᱞᱮ ᱠᱚᱭ ᱮᱫᱟ, ᱟᱢᱤᱱ᱾ ᱟᱥᱚᱜ ᱠᱟᱱᱟ ᱵᱚᱱ ᱡᱮ ᱛᱮᱦᱮᱧᱟᱜ ᱱᱚᱣᱟ ᱥᱟᱸᱫᱮᱥ ᱛᱮ ᱟᱵᱚᱣᱟᱜ ᱵᱤᱥᱣᱟᱹᱥ ᱠᱚᱵᱚᱱ ᱠᱮᱴᱮᱡ ᱛᱟᱵᱚᱱ ᱢᱟ ᱟᱨ ᱤᱥᱚᱨ ᱴᱷᱮᱱ ᱡᱟᱣᱜᱮ ᱞᱟᱦᱟᱜ ᱞᱟᱹᱜᱤᱫ ᱟᱨ ᱥᱟᱯᱲᱟᱣ ᱟᱠᱟᱱ ᱵᱚᱱ ᱛᱟᱦᱮᱱ ᱢᱟ, ᱟᱨ ᱡᱮᱢᱚᱱ ᱢᱤᱫᱴᱮᱡ ᱵᱷᱟᱹᱜᱤ ᱱᱚᱢᱩᱱᱟ ᱱᱚᱣᱟ ᱫᱤᱥᱚᱢ ᱨᱮᱵᱚᱱ ᱦᱩᱭ ᱫᱟᱲᱮᱭᱟᱜ ᱢᱟ᱾ ᱤᱥᱚᱨ ᱟᱯᱮ ᱟᱨ ᱟᱵᱚ ᱢᱤᱢᱤᱫ ᱠᱚ ᱦᱚᱨᱟ ᱨᱮ ᱜᱚᱲᱚ ᱟᱵᱚᱱ ᱢᱟ᱾ ᱟᱢᱮᱱ᱾